ᱠᱚ ᱡᱚᱦᱟᱨ᱾ ᱤᱧ ᱫᱚ ᱤᱧ ᱜᱮ ᱵᱤᱡᱩ ᱵᱞᱚᱜ ᱯᱟᱥᱴᱟ ᱠᱷᱚᱱ ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱠᱚᱣᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱱᱚᱜᱼᱚᱭ ᱧᱮᱞᱮᱫ ᱞᱤᱧᱟ ᱯᱮ, ᱢᱟᱢᱩ ᱛᱟᱹᱞᱤᱧ ᱛᱮᱦᱮᱧ ᱞᱤᱧ ᱪᱟᱞᱟᱜ ᱠᱟᱱᱟ ᱦᱟᱹᱠᱩ ᱥᱟᱵ᱾ ᱥᱩᱨᱯᱩᱠᱷᱨᱤ ᱜᱟᱰᱟ ᱦᱟᱹᱠᱩ ᱥᱟᱵ ᱞᱤᱧ ᱪᱟᱞᱟᱜ ᱠᱟᱱᱟ᱾ ᱥᱩᱨᱯᱩᱠᱷᱨᱤ ᱜᱟᱰᱟ ᱞᱤᱧ ᱪᱟᱞᱟᱜ ᱠᱟᱱᱟ ᱥᱮ ᱚᱠᱟᱨᱮ, ᱥᱮᱴᱮᱨ ᱠᱟᱛᱮ ᱞᱤᱧ ᱫᱮᱠᱷᱟᱣ ᱟᱯᱮ ᱠᱟᱱᱟ᱾ ᱢᱟ, ᱧᱮᱞ ᱞᱮᱜᱮ ᱵᱚᱱ ᱢᱟᱲᱟᱝ ᱥᱮᱫ᱾ ᱱᱚᱣᱟ ᱫᱚ ᱦᱩᱭᱩᱜ ᱠᱟᱱᱟ ᱨᱟᱭᱤᱥ ᱢᱤᱞ ᱯᱷᱮᱠᱴᱨᱤ᱾ ᱱᱚᱣᱟ ᱫᱚ ᱩᱫᱽᱲᱟᱹ ᱮᱨᱤᱭᱟ ᱨᱮᱜᱮ ᱦᱤᱡᱩᱜᱼᱟ᱾ ᱟᱨ ᱱᱚᱣᱟ ᱫᱚ ᱜᱩᱫᱷᱤᱢᱟᱨᱟ ᱞᱳᱠᱮᱥᱚᱱ ᱨᱮ ᱢᱮᱱᱟᱜ ᱟᱹᱱᱤᱡ᱾ ᱟᱵᱚ ᱡᱟᱦᱟᱸ ᱦᱩᱲᱩ ᱵᱚᱱ ᱟᱹᱠᱷᱨᱤᱧᱮᱜᱼᱟ ᱦᱟᱴ ᱨᱮ, ᱱᱚᱰᱮ ᱚᱱᱟ ᱠᱚ ᱟᱹᱜᱩ ᱠᱟᱛᱮᱫ ᱵᱞᱚᱠ ᱠᱷᱚᱱ ᱱᱚᱰᱮ ᱪᱟᱣᱞᱮ ᱠᱚ ᱵᱮᱱᱟᱣᱮᱫᱼᱟ ᱠᱚ᱾ ᱱᱚᱰᱮ ᱫᱚ ᱫᱤᱱᱟᱹ ᱠᱚ ᱴᱚᱱ ᱴᱚᱱ ᱪᱟᱣᱞᱮ ᱠᱚ ᱩᱰᱩᱠᱮᱜᱼᱟ᱾ ᱱᱚᱣᱟ ᱫᱚ ᱚᱱᱟ ᱯᱷᱮᱠᱴᱨᱤ ᱠᱟᱱᱟ᱾ ᱛᱤᱱᱟᱹᱝ ᱫᱤᱱ ᱦᱩᱭᱱᱟᱭ, ᱧᱮᱞ ᱤᱧ ᱢᱟᱢᱚ ᱛᱟᱹᱞᱤᱧ ᱡᱟᱦᱟᱸ ᱥᱮᱱ ᱜᱮᱞᱤᱧ ᱪᱟᱞᱟᱜ ᱠᱟᱱᱟ, ᱥᱟᱨᱡᱚᱢ ᱵᱤᱨ ᱨᱮᱱᱟᱜ ᱜᱚᱢᱦᱮᱲ ᱵᱟᱹᱞᱤᱧ ᱯᱟᱨᱚᱢ ᱞᱮᱠᱷᱟᱱ ᱟᱹᱞᱤᱧᱟᱜ ᱡᱟᱭᱜᱟ ᱥᱮ ᱟᱹᱞᱤᱧᱟᱜ ᱞᱳᱠᱮᱥᱚᱱ ᱫᱚ ᱵᱟᱹᱞᱤᱧ ᱥᱮᱴᱮᱨ ᱫᱟᱲᱮᱭᱟᱜ ᱠᱟᱱᱟ᱾ ᱟᱨ ᱛᱮᱦᱮᱧ ᱦᱚᱸ ᱱᱚᱜᱼᱚᱭ ᱧᱮᱞ ᱯᱮ ᱢᱟ, ᱟᱨᱦᱚᱸ ᱥᱟᱨᱡᱚᱢ ᱵᱤᱨ ᱛᱮᱜᱮᱞᱤᱧ ᱪᱟᱞᱟᱜ ᱠᱟᱱᱟ᱾ ᱥᱟᱨᱡᱚᱢ ᱵᱤᱨ ᱫᱚ ᱟᱹᱞᱤᱧ ᱫᱚ ᱟᱹᱰᱤ ᱥᱩᱵᱟᱱ ᱜᱮᱭᱟ ᱯᱟᱞᱮᱫ᱾ ᱢᱟ ᱧᱮᱞ ᱯᱮ ᱱᱚᱜᱼᱚᱭ᱾ ᱱᱤᱛᱚᱜ ᱫᱚ ᱟᱹᱞᱤᱧ ᱱᱚᱜᱼᱚᱭ ᱠᱩᱸᱰᱟᱵᱟᱭ ᱨᱳᱰ ᱞᱤᱧ ᱪᱟᱞᱟᱜ ᱠᱟᱱᱟ, RDS college road ᱠᱟᱱᱟ ᱚᱱᱟ ᱫᱚ, ᱩᱫᱽᱲᱟᱹ ᱠᱷᱚᱱ᱾ ᱯᱷᱟᱭᱱᱟᱞᱤ ᱢᱟᱢᱩ ᱛᱟᱹᱞᱤᱧ ᱱᱤᱛᱚᱜ ᱥᱩᱱᱯᱩᱠᱷᱨᱤ ᱟᱹᱛᱩ ᱞᱤᱧ ᱥᱮᱴᱮᱨ ᱮᱱᱟ᱾ ᱱᱚᱜᱼᱚᱭ ᱟᱹᱰᱤ ᱜᱟᱱ ᱦᱚᱲ ᱦᱟᱹᱱᱠᱩ ᱯᱩᱨᱟᱹ ᱡᱟᱛᱨᱟ ᱞᱮᱠᱟ᱾ ᱟᱨ ᱛᱟᱭᱚᱢ ᱥᱮᱫ ᱨᱮᱢᱟ ᱥᱩᱱᱯᱩᱠᱷᱨᱤ ᱥᱠᱩᱞ᱾ ᱟᱨ ᱫᱮᱞᱟ ᱵᱚᱱ ᱧᱮᱞ ᱞᱮᱠᱚ ᱜᱮ, ᱦᱟᱱᱛᱮ ᱢᱟᱲᱟᱝ ᱥᱮᱫ ᱵᱚᱱ ᱪᱟᱞᱟᱣ ᱞᱮᱱ ᱜᱮ᱾ ᱱᱚᱜᱼᱚᱭ ᱯᱮ ᱧᱮᱞᱮᱫ ᱜᱮᱭᱟ, ᱯᱩᱨᱟᱹ ᱡᱟᱛᱨᱟ ᱞᱮᱠᱟ, ᱢᱮᱞᱟ ᱞᱮᱠᱟ, ᱜᱟᱹᱰᱤ, ᱢᱚᱴᱚᱨ ᱥᱟᱭᱠᱮᱞ, ᱚᱴᱳ, ᱠᱟᱨ ᱠᱚᱛᱮ ᱠᱚ ᱦᱮᱡ ᱟᱠᱟᱱᱟ ᱦᱟᱹᱠᱩ ᱥᱟᱵ᱾ ᱛᱤᱱᱟᱹᱝ ᱵᱷᱤᱲ, ᱟᱹᱰᱤ ᱨᱤᱥᱚᱢ ᱜᱮ ᱧᱮᱞᱚᱜ ᱠᱟᱱᱟ᱾ ᱦᱟᱺᱰᱤ ᱵᱷᱟᱹᱴᱤ ᱜᱮ ᱰᱷᱮᱨᱟᱱ, ᱦᱟᱹᱠᱩ ᱥᱟᱵ ᱫᱚ ᱠᱤᱱᱛᱩ ᱠᱷᱟᱹᱞᱤ ᱦᱟᱺᱰᱤ ᱵᱷᱟᱹᱴᱤ᱾ ᱦᱟᱹᱠᱩ ᱥᱟᱵ ᱠᱚᱢ, ᱦᱟᱹᱠᱩ ᱥᱟᱵ ᱠᱚᱢ, ᱦᱟᱺᱰᱤ ᱵᱷᱟᱹᱴᱤ ᱡᱟᱹᱥᱛᱤ᱾ ᱱᱚᱰᱮ ᱦᱟᱹᱠᱩ ᱯᱮ ᱥᱟᱵᱮᱫ ᱠᱚᱣᱟ? ᱱᱩᱠᱩ ᱯᱮ ᱧᱮᱞ ᱫᱟᱲᱮ ᱟᱠᱟᱱ ᱜᱮᱭᱟ, ᱯᱩᱨᱟᱹ ᱱᱚᱣᱟ ᱰᱮᱢ ᱥᱮ ᱱᱚᱣᱟ ᱵᱟᱸᱫᱷ ᱨᱮ ᱯᱩᱨᱟᱹ ᱠᱚ ᱡᱚᱵᱮ ᱟᱠᱟᱱᱟ ᱦᱚᱲ ᱜᱚᱴᱟ᱾ ᱟᱫᱷᱟᱱ ᱫᱚ ᱥᱮᱛᱟᱜ ᱠᱚᱨᱮ ᱠᱷᱚᱱ ᱠᱚ ᱦᱮᱡ ᱞᱮᱱᱟ, ᱨᱩᱣᱟᱹᱲ ᱤᱫᱤᱭᱮᱱᱟ ᱠᱚ, ᱱᱤᱛᱚᱜ ᱫᱚᱠᱚ ᱠᱚᱢ ᱤᱫᱤᱭᱮᱱᱟ᱾ ᱜᱚᱴᱟ ᱜᱮ ᱦᱚᱲ, ᱜᱚᱴᱟ ᱜᱮ ᱯᱩᱨᱟᱹ ᱱᱚᱣᱟ ᱵᱟᱸᱫᱷ ᱫᱚᱠᱚ ᱯᱮᱨᱮᱡ ᱩᱛᱟᱹᱨ ᱟᱠᱟᱫᱼᱟ᱾ ᱚᱠᱚᱭ ᱫᱚ 1 ᱠᱤᱞᱳ, ᱚᱠᱚᱭ ᱫᱚ 2 ᱠᱤᱞᱳ, ᱚᱠᱚᱭ ᱫᱚ 3 ᱠᱤᱞᱳ ᱚᱱᱠᱟ ᱠᱚ ᱥᱟᱵ ᱟᱠᱟᱫ ᱠᱚᱣᱟ᱾ ᱮᱠᱫᱚᱢ ᱯᱩᱨᱟᱹ ᱱᱚᱰᱮ ᱫᱚ ᱯᱩᱨᱟᱹ ᱦᱟᱹᱠᱩ ᱥᱟᱵ ᱮᱨᱤᱭᱟ ᱠᱟᱱᱟ, ᱯᱩᱨᱟᱹ ᱢᱮᱞᱟ ᱡᱟᱛᱨᱟ ᱞᱮᱠᱟ ᱜᱮ ᱴᱷᱤᱠᱟᱹᱜ ᱠᱟᱱᱟ᱾ ᱱᱚᱜᱼᱚᱭ ᱧᱮᱞ ᱫᱟᱲᱮᱭᱟᱜ ᱠᱟᱱ ᱜᱮᱭᱟ᱾ ᱡᱷᱚᱛᱚ ᱠᱷᱚᱱ ᱤᱱᱴᱟᱨᱮᱥᱴᱤᱝ ᱠᱟᱛᱷᱟ ᱦᱩᱭᱱᱟ, ᱱᱚᱰᱮ ᱯᱚᱨᱤᱵᱟ ᱫᱚᱠᱟᱱ ᱦᱚᱸ ᱥᱟᱶ ᱨᱮᱠᱚ ᱟᱹᱜᱩ ᱟᱠᱟᱫᱼᱟ᱾ ᱦᱟᱹᱠᱩ ᱥᱟᱵ ᱥᱟᱵ ᱥᱟᱶᱛᱮ ᱱᱚᱰᱮ ᱵᱤᱞᱟᱹᱛᱤ, ᱱᱟᱹᱲᱠᱟᱹ, ᱜᱷᱟᱸᱜᱽᱨᱟ, ᱡᱚᱛᱚ ᱞᱮᱠᱟᱱᱟᱜ ᱡᱷᱤᱸᱜᱟᱹ ᱠᱚᱦᱚᱸ᱾ ᱟᱨ ᱱᱤᱛᱚᱜ ᱦᱟᱹᱠᱩ ᱜᱚᱡ ᱠᱷᱚᱱ ᱦᱮᱡ ᱦᱩᱭᱱᱟ᱾ ᱱᱤᱛᱚᱜ ᱠᱟᱹᱡ ᱩᱫᱽᱲᱟᱹ ᱪᱟᱞᱟᱣ ᱦᱩᱭᱩᱜ ᱠᱟᱱᱟ᱾ ᱩᱫᱽᱲᱟᱹ ᱨᱮ ᱠᱟᱹᱴᱤᱡ ᱪᱮᱫ ᱥᱟᱢᱟᱱ ᱠᱚ, ᱡᱤᱱᱤᱥ ᱠᱚ ᱠᱤᱨᱤᱧ ᱦᱩᱭᱩᱜᱼᱟ, ᱛᱟᱨᱯᱚᱨᱮ ᱚᱲᱟᱜ ᱥᱮᱱ ᱨᱩᱣᱟᱹᱲ ᱦᱩᱭᱩᱜᱼᱟ᱾ ᱟᱨ ᱱᱚᱣᱟ ᱫᱚ ᱦᱩᱭᱩᱜ ᱠᱟᱱᱟ, ᱱᱚᱜᱼᱚᱭ ᱦᱤᱡᱩᱜ ᱠᱟᱱ, ᱱᱚᱣᱟ ᱫᱚ ᱦᱩᱭᱩᱜ ᱠᱟᱱᱟ ᱯᱚᱧᱪᱟᱭᱮᱛ ᱥᱚᱢᱤᱛᱤ ᱠᱟᱨᱡᱟᱞᱚᱭ ᱩᱫᱽᱲᱟᱹ᱾ ᱱᱚᱣᱟ ᱥᱩᱨ ᱨᱮᱜᱮ ᱵᱷᱤᱲᱟᱹᱣ ᱠᱟᱛᱮ ᱢᱮᱱᱟᱜᱼᱟ, ᱱᱚᱣᱟ ᱥᱩᱨ ᱨᱮᱜᱮ ᱵᱷᱤᱲᱟᱹᱣ ᱠᱟᱛᱮ ᱢᱮᱱᱟᱜᱼᱟ ᱟᱦᱟᱨ ᱠᱮᱱᱫᱨᱚ᱾ ᱟᱫᱚ ᱟᱹᱞᱤᱧ ᱞᱤᱧ ᱵᱚᱞᱚ ᱛᱚᱨᱟᱭᱮᱱᱟ, ᱡᱮᱦᱮᱛᱩ ᱨᱮᱸᱜᱮᱡ ᱠᱟᱱᱟ, ᱨᱮᱸᱜᱮᱡ ᱴᱟᱭᱤᱢ ᱥᱮᱴᱮᱨᱮᱱᱟ᱾ ᱟᱨ ᱱᱚᱜᱼᱚ ᱱᱚᱝᱠᱟ ᱵᱷᱤᱲ ᱟᱠᱟᱜᱼᱟ ᱠᱚ᱾ ᱟᱦᱟᱨ ᱠᱮᱱᱫᱨᱚ ᱨᱮ ᱟᱹᱰᱤ ᱥᱩᱵᱤᱫᱷᱟᱹ ᱠᱟᱱᱟ, ᱱᱚᱰᱮ 5 ᱴᱟᱠᱟ ᱛᱮ ᱢᱤᱞ ᱧᱟᱢᱚᱜ ᱠᱟᱱᱟ᱾ ᱟᱨ ᱟᱹᱞᱤᱧ ᱦᱚᱸᱞᱤᱧ ᱵᱚᱞᱚᱭᱮᱱᱟ ᱢᱟᱢᱚ ᱛᱟᱹᱞᱤᱧ, ᱪᱚᱞᱚ ᱡᱚᱢ ᱛᱚᱨᱟ ᱨᱮᱜᱮ ᱞᱟᱝ᱾ ᱟᱨ ᱱᱩᱠᱩ ᱠᱚ ᱡᱚᱢᱮᱜᱼᱟ ᱠᱚ, ᱟᱫᱷᱮᱱ ᱠᱚ ᱞᱟᱹᱭᱤᱱ ᱟᱠᱟᱱᱟ ᱛᱷᱟᱹᱨᱤ᱾ ᱟᱨ ᱱᱤᱛᱚᱜ ᱟᱹᱞᱤᱧ ᱟᱦᱟᱨ ᱠᱮᱱᱫᱨᱚ ᱵᱷᱤᱛᱤᱨ ᱞᱤᱧ ᱵᱚᱞᱚ ᱟᱠᱟᱱᱟ᱾ ᱟᱨ ᱱᱩᱭ ᱫᱚ ᱢᱟᱢᱚ, ᱟᱨ ᱱᱚᱣᱟ ᱫᱚ ᱟᱹᱞᱤᱧᱟᱜ ᱫᱟᱠᱟ ᱛᱷᱟᱹᱨᱤ᱾ ᱟᱨ ᱟᱹᱰᱤ ᱫᱤᱱ ᱯᱚᱨᱮ ᱡᱚᱢ ᱦᱩᱭᱮᱱᱟ, 6-7 ᱵᱚᱨᱥᱚ ᱯᱚᱨᱮ᱾ ᱢᱟᱲᱟᱝ ᱫᱚ ᱱᱚᱰᱮ ᱜᱮᱞᱮ ᱡᱚᱢ ᱛᱟᱦᱮᱸᱫ, ᱟᱫᱚ ᱱᱤᱛᱚᱜ ᱫᱚᱞᱮ ᱠᱤᱥᱟᱹᱬ ᱮᱱᱟ ᱥᱮ, ᱚᱱᱟᱛᱮ ᱵᱟᱞᱮ ᱦᱤᱡᱩᱜ ᱠᱟᱱᱟ ᱟᱫᱚ᱾ ᱢᱟᱱᱮ ᱠᱤᱥᱟᱹᱬ ᱫᱚ ᱵᱟᱝᱟ, ᱟᱨ ᱱᱚᱰᱮ ᱥᱟᱺᱜᱤᱧ ᱮᱱᱟ ᱱᱤᱛᱚᱜ, ᱢᱟᱲᱟᱝ ᱫᱚ ᱱᱚᱰᱮ ᱜᱮ ᱛᱟᱦᱮᱸ ᱦᱩᱭᱩᱜ ᱛᱟᱦᱮᱸᱫ, ᱛᱚ ᱱᱚᱰᱮ ᱜᱮᱞᱮ ᱡᱚᱢ ᱛᱟᱦᱮᱸᱫ᱾ ᱛᱚ ᱢᱟ, ᱱᱤᱛᱚᱜ ᱫᱚ ᱡᱚᱢᱟᱞᱮ᱾ ᱯᱷᱟᱭᱤᱵᱷ ᱥᱴᱟᱨ ᱦᱳᱴᱮᱞ ᱨᱮ ᱛᱮᱦᱮᱧ ᱫᱚ᱾ ᱦᱳᱭ᱾ ᱚᱱᱟ ᱫᱚ ᱯᱷᱟᱭᱤᱵᱷ ᱥᱴᱟᱨ ᱦᱳᱴᱮᱞ ᱨᱮ ᱛᱮᱦᱮᱧ ᱫᱚ ᱡᱚᱢ ᱦᱩᱭᱩᱜᱼᱟ᱾ ᱱᱚᱣᱟ ᱫᱚ ᱮᱠᱮ ᱯᱷᱟᱭᱤᱵᱷ ᱥᱴᱟᱨ ᱦᱳᱴᱮᱞ᱾ ᱡᱚᱢᱟᱜ ᱟᱹᱰᱤ ᱴᱷᱤᱠ ᱴᱷᱟᱠ, ᱫᱟᱠᱟ ᱥᱟᱶᱛᱮ ᱫᱟᱹᱞ, ᱚᱱᱟ ᱥᱟᱶᱛᱮ ᱥᱟᱭᱤᱰ ᱟᱭᱴᱮᱢ ᱟᱪᱟᱨ᱾ ᱢᱟᱢᱚ ᱪᱟᱵᱟ ᱦᱩᱭ ᱠᱮᱫ ᱛᱟᱹᱞᱤᱧᱟ ᱦᱟᱱᱮ ᱟᱫᱷᱟ ᱦᱩᱭ ᱠᱮᱜᱼᱟ᱾ ᱢᱟ ᱱᱤᱛᱚᱜ ᱫᱚ ᱤᱧ ᱯᱟᱹᱨᱤᱧ ᱮᱦᱚᱵ ᱞᱮᱜᱮ᱾ ᱱᱤᱛᱚᱜ ᱢᱚᱥᱛ ᱫᱟᱠᱟ ᱡᱚᱢ ᱦᱩᱭᱱᱟ ᱚᱱᱟ ᱮᱠᱮ, ᱢᱮᱱᱫᱚ ᱟᱦᱟᱨ ᱠᱮᱱᱫᱨᱚ ᱨᱮ᱾ ᱟᱨ ᱱᱤᱛᱚᱜ ᱪᱟᱞᱟᱣ ᱦᱩᱭᱩᱜᱼᱟ ᱵᱟᱡᱟᱨ ᱥᱮᱱ᱾ ᱟᱨ ᱱᱚᱰᱮ ᱫᱚ 9ᱴᱟ 10ᱴᱟ ᱠᱷᱚᱱ ᱠᱷᱩᱞᱟᱹᱜ ᱠᱟᱱᱟ, 2ᱴᱟ ᱛᱮᱫᱚ ᱵᱚᱱᱫᱚᱜ ᱠᱟᱱᱟ᱾ ᱢᱮᱵᱤ 2ᱴᱟ ᱛᱮᱫᱚ ᱯᱩᱨᱟᱹ ᱵᱚᱱᱫ ᱩᱛᱟᱹᱨᱚᱜ ᱠᱟᱱᱟ᱾ ᱦᱳᱭ, ᱴᱤᱠᱤᱴ ᱡᱩᱫᱤ ᱛᱟᱦᱮᱱ ᱜᱮᱭᱟ ᱢᱮᱱᱠᱷᱟᱱ ᱫᱚ ᱪᱟᱹᱞᱩ ᱠᱚᱜ ᱠᱟᱱ ᱜᱮᱭᱟ᱾ ᱟᱨ ᱡᱟᱦᱟᱸᱭ ᱡᱟᱦᱟᱸ ᱛᱤᱥᱚᱜ ᱠᱚ ᱦᱤᱡᱩᱜᱼᱟ, ᱛᱚ 9ᱴᱟ 10ᱴᱟ ᱠᱷᱚᱱ ᱱᱚᱰᱮ 2ᱴᱟ ᱫᱷᱟᱹᱵᱤᱡ ᱠᱷᱩᱞᱟᱹᱣ ᱛᱟᱦᱮᱱ ᱜᱮᱭᱟ᱾ ᱴᱷᱤᱠ ᱜᱮᱭᱟ, ᱡᱚᱢ ᱤᱫᱤ ᱯᱮ᱾ ᱟᱦᱟᱨ ᱠᱮᱱᱫᱨᱚ ᱠᱷᱚᱱ ᱩᱰᱩᱠ ᱠᱟᱛᱮᱫ ᱥᱤᱫᱷᱟᱹ ᱥᱚᱵ ᱠᱚᱞᱮᱠᱴᱚᱨ ᱚᱯᱷᱤᱥ ᱱᱚᱰᱮ ᱜᱮ ᱢᱮᱱᱟᱜ ᱟᱹᱱᱤᱡ᱾ ᱚᱱᱟ ᱥᱟᱢᱟᱝ ᱨᱮ ᱠᱚᱪᱨᱤ, ᱠᱚᱪᱨᱤ ᱠᱷᱚᱱ ᱱᱟᱥᱮᱱᱟᱜ ᱡᱚᱡᱚᱢ ᱥᱮᱱᱮᱢ ᱟᱹᱪᱩᱨ ᱞᱮᱱᱠᱷᱟᱱ ᱜᱮ ᱧᱟᱢᱚᱜᱼᱟ ᱞᱮᱸᱜᱟ ᱯᱟᱥᱴᱟ ᱨᱮ᱾ ᱱᱚᱣᱟ ᱫᱚ ᱦᱩᱭᱩᱜ ᱠᱟᱱᱟ ᱚᱫᱟᱞᱚᱛ᱾ ᱱᱚᱰᱮ ᱵᱤᱪᱟᱹᱨ ᱠᱚ ᱦᱩᱭᱩᱜ ᱜᱮᱭᱟ᱾ ᱟᱨ ᱱᱚᱣᱟ ᱡᱚᱡᱚᱢ ᱯᱟᱥᱴᱟ ᱨᱮ ᱡᱟᱦᱟᱸ ᱧᱮᱞᱚᱜ ᱠᱟᱱᱟ, ᱱᱚᱣᱟ ᱫᱚ ᱢᱤᱥᱚᱱ ᱥᱚᱠᱛᱤ ᱚᱲᱟᱜ ᱛᱟᱦᱮᱸ ᱞᱮᱱᱟ᱾ ᱟᱨ ᱱᱤᱛᱚᱜ ᱫᱚ ᱱᱚᱣᱟ ᱢᱮᱱ ᱜᱮᱴ ᱩᱫᱽᱲᱟᱹ ᱦᱚᱥᱯᱤᱴᱟᱞ, ᱩᱯᱚᱠᱷᱚᱸᱰᱚ ᱪᱤᱠᱤᱛᱥᱟᱞᱚᱭ ᱠᱟᱱᱟ, ᱱᱚᱣᱟ ᱫᱚ ᱠᱚᱯᱛᱤᱯᱚᱫᱟ ᱩᱫᱽᱲᱟᱹ ᱨᱮᱱᱟᱜ᱾ ᱟᱨ ᱱᱤᱛᱚᱜ ᱵᱟᱹᱭ ᱵᱟᱹᱭ ᱛᱮᱞᱤᱧ ᱯᱟᱨᱚᱢ ᱦᱮᱡ ᱮᱱᱟ᱾ ᱱᱚᱣᱟ ᱫᱚ ᱤᱱᱫᱤᱨᱟ ᱜᱟᱱᱫᱷᱤ ᱠᱚᱞᱮᱡᱽ ᱠᱟᱱᱟ, ᱳᱢᱮᱱᱥ ᱠᱚᱞᱮᱡᱽ᱾ ᱚᱸᱰᱮ ᱠᱷᱚᱱ ᱥᱤᱫᱷᱟᱹ ᱞᱤᱧ ᱪᱟᱞᱟᱣᱮᱱᱟ ᱛᱷᱟᱱᱟ ᱪᱷᱚᱠᱚ᱾ ᱜᱮᱥ ᱚᱯᱷᱤᱥ ᱨᱮ ᱠᱟᱹᱴᱤᱡ ᱠᱟᱹᱢᱤ ᱛᱟᱦᱮᱸ ᱞᱮᱱᱟ ᱛᱚ, ᱟᱹᱞᱤᱧ ᱜᱮᱥ ᱞᱤᱧ ᱵᱩᱠ ᱞᱮᱫ ᱛᱟᱦᱮᱸᱫ 2 ᱛᱟᱹᱨᱤᱠᱷ ᱦᱤᱞᱳᱜ᱾ ᱵᱟᱯ ᱨᱮ ᱵᱟᱯ, ᱪᱮᱫ ᱵᱷᱤᱲᱚ! ᱜᱮᱥ ᱚᱯᱷᱤᱥ ᱨᱮ ᱦᱚᱲ ᱪᱟᱣᱞᱮ ᱟᱛᱟᱝ ᱞᱮᱠᱟ ᱠᱚ ᱞᱟᱹᱭᱤᱱ ᱟᱠᱟᱱᱟ᱾ ᱫᱤᱱᱚ ᱠᱚ 150ᱴᱤ ᱜᱮᱥ ᱠᱚ ᱮᱢᱟ ᱠᱚ ᱠᱟᱱᱟ᱾ ᱚᱠᱚᱭ ᱛᱮᱦᱮᱧᱮ ᱵᱩᱠᱤᱝᱮᱜᱼᱟ, ᱩᱱᱤ ᱫᱚ ᱵᱟᱭ ᱧᱟᱢᱮᱜᱼᱟ᱾ ᱱᱚᱰᱮ ᱠᱷᱚᱱ ᱞᱤᱧ ᱦᱮᱡ ᱮᱱᱟ ᱵᱟᱹᱭ ᱵᱟᱹᱭ ᱛᱮ ᱡᱷᱚᱛᱚ ᱠᱚᱲᱟ ᱠᱚᱣᱟᱜ ᱯᱚᱥᱚᱱᱫ ᱡᱤᱭᱟᱩᱫᱫᱤᱱ ᱰᱨᱮᱥ ᱫᱚᱠᱟᱱ ᱛᱮ᱾ ᱱᱚᱰᱮ ᱞᱤᱧ ᱵᱚᱞᱚᱭᱮᱱᱟ ᱟᱨ ᱪᱮᱫ ᱠᱚᱞᱤᱧ ᱠᱤᱨᱤᱧ ᱠᱮᱫᱼᱟ, ᱫᱚᱞᱤᱧ ᱫᱮᱠᱷᱟᱣ ᱟᱯᱮ ᱠᱟᱱᱟ᱾ ᱱᱚᱣᱟ ᱫᱚᱠᱟᱱ ᱨᱮᱫᱚ ᱡᱷᱚᱛᱚ ᱠᱚᱲᱟ ᱦᱚᱯᱚᱱ ᱠᱚ ᱞᱟᱹᱜᱤᱫ ᱡᱷᱚᱛᱚ ᱞᱮᱠᱟᱱ ᱥᱟᱢᱟᱱ, ᱢᱮᱱᱫᱚ ᱦᱚᱨᱚᱜ ᱞᱟᱹᱜᱤᱫ ᱞᱩᱜᱽᱲᱤ ᱞᱟᱯᱚ, ᱫᱚᱛᱚ, ᱰᱨᱮᱥ ᱠᱚ ᱧᱟᱢᱚᱜᱼᱟ, ᱥᱯᱳᱨᱴᱥ ᱡᱤᱱᱥ ᱠᱚ ᱧᱟᱢᱚᱜᱼᱟ ᱟᱹᱱᱤᱡ, full shirt, half shirt, T-shirt, sports track pant, ᱡᱷᱚᱛᱚ ᱞᱮᱠᱟᱱᱟᱜ ᱜᱮ ᱱᱚᱰᱮ ᱢᱚᱦᱡᱩᱫ ᱢᱮᱱᱟᱜᱼᱟ᱾ ᱟᱯᱮ ᱱᱚᱰᱮ ᱢᱤᱫ ᱫᱷᱟᱣ ᱯᱮ ᱦᱮᱡ ᱞᱮᱱᱠᱷᱟᱱ ᱟᱯᱮ ᱯᱮ ᱴᱷᱤᱠᱟᱹ ᱜᱚᱫᱟ ᱪᱮᱫ ᱞᱮᱠᱟᱱᱟᱜ ᱰᱨᱮᱥ ᱠᱚ ᱧᱟᱢᱚᱜ ᱠᱟᱱᱟ᱾ ᱢᱮᱱᱠᱷᱟᱱ ᱫᱚᱠᱟᱱ ᱚᱠᱟ ᱞᱮᱠᱟ, ᱫᱟᱢ ᱦᱚᱸ ᱚᱱᱠᱟᱱ ᱜᱮᱭᱟ᱾ ᱱᱤᱛᱚᱜ ᱱᱚᱰᱮ ᱤᱧ ᱵᱟᱠᱷᱨᱟ ᱢᱤᱫᱴᱟᱝ ᱴᱨᱟᱠ ᱯᱮᱱᱴ ᱞᱤᱧ ᱦᱟᱛᱟᱣ ᱠᱮᱫᱼᱟ ᱞᱤᱧ᱾ ᱱᱚᱣᱟ ᱫᱚ ᱤᱧ ᱵᱟᱠᱷᱨᱟ ᱠᱟᱱ ᱜᱮᱭᱟ᱾ ᱪᱮᱫ ᱱᱚᱣᱟ ᱵᱤᱱ ᱢᱟᱪᱷᱟᱭᱮᱫᱼᱟ? ᱪᱮᱫ ᱵᱤᱱ ᱢᱟᱪᱷᱟᱭᱮᱫᱼᱟ? ᱱᱚᱛᱮ ᱞᱤᱧ ᱡᱤᱞ ᱵᱤᱰᱟᱹᱣᱮᱫ ᱛᱟᱦᱮᱸᱫ᱾ ᱡᱤᱞ ᱧᱚᱜ᱾ ᱟᱹᱞᱤᱧ ᱢᱤᱫᱴᱟᱝ ᱱᱤᱛᱚᱜ ᱱᱚᱰᱮ ᱯᱮᱱᱴ ᱞᱤᱧ ᱦᱟᱛᱟᱣ ᱠᱮᱫᱼᱟ ᱟᱨ ᱢᱟᱢᱚ ᱪᱮᱫ ᱪᱚ ᱵᱟᱪᱷᱟᱣᱮᱫ, ᱱᱤᱛ ᱦᱟᱹᱵᱤᱡ ᱟᱹᱣᱨᱤ ᱵᱟᱪᱷᱟᱣᱮᱭᱟ᱾ ᱟᱹᱞᱤᱧ ᱢᱤᱫᱴᱟᱝ ᱯᱮᱱᱴ ᱦᱩᱭᱱᱟ᱾ ᱟᱨ ᱱᱤᱛᱚᱜ ᱫᱚᱞᱤᱧ ᱱᱚᱰᱮ ᱠᱷᱚᱱ ᱞᱤᱧ ᱚᱰᱚᱠᱚᱜᱼᱟ᱾ ᱱᱚᱰᱮᱱᱟᱜ ᱢᱤᱫᱴᱟᱝ ᱯᱮᱱᱴ ᱦᱩᱭᱱᱟ᱾ ᱛᱮᱦᱮᱧ ᱫᱚ ᱠᱷᱟᱥ ᱚᱱᱠᱟ ᱵᱞᱚᱜ ᱪᱮᱫ ᱦᱚᱸ ᱵᱟᱝ ᱦᱩᱭ ᱞᱮᱱᱟ᱾ ᱟᱨ ᱦᱟᱹᱠᱩ ᱥᱟᱵ ᱧᱮᱞ ᱢᱟᱞᱤᱧ ᱪᱟᱞᱟᱣ ᱞᱮᱱ ᱜᱮᱭᱟ, ᱯᱨᱟᱭ ᱛᱚ ᱚᱸᱰᱮ ᱫᱚ ᱦᱟᱹᱠᱩ ᱥᱟᱵ ᱦᱚᱲ ᱫᱚᱠᱚ ᱠᱚᱢ ᱜᱮᱭᱟ, ᱵᱷᱟᱹᱴᱤ ᱟᱨ ᱢᱮᱞᱟ ᱡᱟᱹᱥᱛᱤ ᱛᱟᱦᱮᱸ ᱞᱮᱱᱟ, ᱯᱩᱨᱟᱹ ᱮᱠᱫᱚᱢ ᱡᱟᱛᱨᱟ ᱢᱮᱞᱟ ᱞᱮᱠᱟ᱾ ᱦᱟᱺᱰᱤ ᱵᱷᱟᱹᱴᱤ, ᱪᱟᱴ ᱫᱚᱠᱟᱱ, ᱯᱚᱨᱤᱵᱟ ᱫᱚᱠᱟᱱ ᱦᱚᱸ ᱚᱸᱰᱮ ᱛᱟᱦᱮᱸ ᱞᱮᱱᱟ᱾ ᱟᱨ ᱱᱤᱛᱚᱜ ᱫᱚ ᱱᱚᱰᱮ ᱥᱟᱲᱢᱩᱱᱰᱩᱲᱤ ᱵᱚᱱᱚᱫᱩᱨᱜᱟ ᱥᱚᱨᱠᱟᱨᱤ ᱩᱪᱪᱚ ᱵᱤᱫᱽᱫᱟᱞᱚᱭ ᱱᱚᱰᱮ ᱞᱤᱧ ᱥᱮᱴᱮᱨ ᱟᱠᱟᱱᱟ᱾ ᱟᱨ ᱱᱤᱛᱚᱜ ᱫᱚ ᱚᱲᱟᱜ ᱞᱤᱧ ᱨᱩᱣᱟᱹᱲ ᱠᱟᱱᱟ᱾ ᱢᱟ ᱛᱚᱵᱮ, ᱱᱮᱠᱥᱴ ᱵᱚᱱ ᱧᱟᱯᱟᱢᱟ᱾ ᱵᱟᱯᱨᱮ, ᱪᱮᱫ ᱫᱟᱜ ᱱᱤᱛ ᱱᱟ ᱟᱹᱥᱩᱨᱮᱜᱼᱟ᱾ ᱫᱟᱜ ᱟᱹᱥᱩᱨ ᱠᱟᱛᱮ ᱱᱤᱛᱚᱜ ᱥᱟᱣᱫᱟ ᱠᱷᱚᱱ ᱟᱹᱞᱤᱧ ᱚᱲᱟᱜ ᱞᱤᱧ ᱨᱩᱣᱟᱹᱲ ᱠᱟᱱᱟ᱾ ᱱᱚᱝᱠᱟᱭ ᱫᱟᱜ ᱠᱮᱜᱼᱟ ᱦᱩᱰᱩᱨ ᱵᱤᱡᱽᱞᱤ ᱟᱛᱮᱫ ᱱᱤᱛᱚᱜ ᱴᱟᱭᱤᱢ ᱨᱮ, ᱟᱨ ᱵᱟᱢ ᱞᱟᱹᱭ ᱫᱟᱲᱮ ᱠᱮᱭᱟ᱾ ᱚ, ᱴᱷᱤᱠ ᱜᱮᱭᱟ, ᱱᱚᱰᱮ ᱢᱤᱫᱴᱟᱝ ᱡᱚᱴᱟᱣ ᱱᱩᱭ ᱨᱟᱢᱚ ᱥᱚᱸᱜᱟᱛᱚ ᱠᱟᱱᱟᱭ᱾ ᱟᱫᱚ ᱱᱩᱭ ᱦᱚᱸ ᱱᱚᱰᱮ ᱞᱤᱧ ᱛᱟᱺᱜᱤ ᱦᱚᱪᱚ ᱞᱮᱫᱮ ᱛᱟᱦᱮᱸᱫ, ᱟᱨ ᱱᱩᱭ ᱦᱚᱸ ᱱᱤᱛᱚᱜ ᱮ ᱨᱩᱣᱟᱹᱲᱟ ᱵᱟᱨᱤᱯᱚᱫᱟ᱾ ᱴᱷᱤᱠ ᱜᱮᱭᱟ, ᱢᱟ ᱮᱱᱠᱷᱟᱱ ᱩᱱᱤ ᱦᱚᱸ ᱱᱟᱯᱟᱭ ᱛᱮᱜᱮ ᱨᱩᱣᱟᱹᱲ ᱠᱚᱜ ᱢᱟᱭ᱾ ᱢᱟ ᱛᱚᱵᱮ ᱡᱚᱛᱚ ᱠᱚᱜᱮ, ᱟᱯᱮ ᱡᱩᱫᱤ ᱱᱚᱛᱮ JS ᱵᱚᱥ ᱥᱟᱨᱵᱷᱤᱥ ᱢᱮᱱᱟᱜᱼᱟ, ᱟᱨ ᱱᱚᱰᱮ ᱠᱷᱚᱱᱟᱜ ᱟᱯᱮ ᱵᱷᱩᱵᱽᱱᱮᱥᱚᱨ ᱯᱮ ᱪᱟᱞᱟᱣ ᱫᱟᱲᱮᱭᱟᱜᱼᱟ᱾ ᱨᱟᱡᱟ ᱵᱟᱹᱵᱩ ᱪᱟᱹᱞᱩᱜ ᱠᱟᱱᱟ, ᱠᱩᱱᱰᱟᱵᱟᱭ ᱴᱩ ᱩᱫᱽᱲᱟ ᱵᱷᱟᱭᱟ ᱚᱱᱟ ᱛᱟᱦᱮᱱ ᱠᱟᱱᱟ᱾ ᱟᱨ ᱚᱸᱰᱮ ᱠᱷᱚᱱ ᱥᱮᱨᱜᱚᱲ ᱠᱷᱚᱱ ᱰᱟᱭᱨᱮᱠᱴ ᱯᱮ ᱪᱟᱞᱟᱣ ᱫᱟᱲᱮᱭᱟᱜᱼᱟ ᱯᱮ ᱵᱷᱩᱵᱽᱱᱮᱥᱚᱨ᱾ ᱵᱷᱩᱵᱽᱱᱮᱥᱚᱨ ᱠᱷᱚᱱ ᱟᱨᱦᱚᱸ ᱵᱷᱟᱭᱟ ᱥᱮᱨᱜᱚᱲ ᱦᱩᱭ ᱠᱟᱛᱮ ᱱᱚᱝᱠᱟᱛᱮ ᱯᱮ ᱦᱤᱡᱩᱜᱼᱟ ᱩᱫᱽᱲᱟ᱾